ᱟᱰᱮ ᱴᱚᱞᱟ ᱠᱷᱚᱱ ᱦᱮᱡ ᱥᱮᱴᱮᱨ ᱟᱠᱟᱱ ᱟᱸᱡᱚᱢᱤᱭᱟᱹ ᱠᱚ ᱟᱨ ᱱᱚᱣᱟ ᱟᱭᱳᱡᱚᱱ ᱠᱚᱢᱤᱴᱤ ᱨᱤᱱ ᱥᱚᱵᱷᱟᱯᱚᱛᱤ ᱥᱚᱢᱯᱟᱫᱚᱠ ᱢᱚᱦᱳᱫᱚᱭ ᱠᱚ, ᱥᱟᱱᱟᱢ ᱠᱚᱜᱮ ᱟᱹᱞᱤᱧ ᱯᱟᱦᱴᱟ ᱠᱷᱚᱱ ᱦᱮᱲᱮᱢ ᱜᱚᱰ ᱡᱚᱦᱟᱨ ᱞᱤᱧ ᱪᱟᱞ ᱠᱮᱜᱼᱟ᱾ ᱛᱚ ᱵᱚᱭᱦᱟ ᱠᱚ ᱛᱤᱸᱜᱩ ᱟᱠᱟᱱ ᱛᱟᱵᱚᱱᱟ ᱯᱮ, ᱱᱚᱜᱼᱚ ᱱᱚᱣᱟ ᱛᱟᱞᱟ ᱛᱟᱞᱟ ᱨᱮ ᱡᱟᱭᱜᱟ ᱠᱚ ᱢᱮᱱᱟᱜᱼᱟ, ᱚᱱᱟ ᱫᱚ ᱚᱠᱚᱭ ᱵᱟᱠᱷᱨᱟ ᱯᱷᱟᱸᱠᱟ ᱯᱮ ᱫᱚᱦᱚ ᱠᱮᱜᱼᱟ? ᱫᱤᱥᱩᱣᱟᱹ? ᱠᱤ ᱟᱯᱮ ᱫᱤᱥᱩᱣᱟᱹ ᱫᱚ ᱛᱟᱞᱟ ᱨᱮ ᱚᱲᱟᱜᱚᱜ ᱯᱮ, ᱟᱞᱮ ᱫᱷᱟᱨᱮ ᱫᱷᱟᱨᱮ ᱛᱮᱞᱮ ᱛᱟᱦᱮᱱᱟ, ᱟᱯᱮ ᱫᱚᱠᱟᱱ ᱯᱮ, ᱥᱮᱛᱟᱜ ᱠᱟᱱ ᱥᱮ ᱯᱩᱭᱥᱟᱹ ᱮᱢ ᱠᱟᱛᱮ ᱟᱯᱮ ᱞᱮ ᱠᱤᱥᱟᱹᱬ ᱯᱮᱭᱟ᱾ ᱛᱚ ᱚᱱᱟ ᱞᱟᱹᱜᱤᱫ ᱛᱮ ᱱᱚᱛᱮ ᱥᱩᱨ ᱫᱷᱟᱨᱟ ᱦᱤᱡᱩᱜ ᱯᱮ, ᱡᱟᱭᱜᱟ ᱠᱷᱟᱹᱞᱤ ᱜᱮᱭᱟ, ᱫᱩᱲᱩᱵ ᱯᱮ᱾ ᱢᱟᱲᱟᱝ ᱥᱟᱢᱴᱟᱜ ᱯᱮ, ᱤᱱᱟᱹ ᱯᱚᱨᱮ ᱟᱯᱮ ᱟᱸᱡᱚᱢ ᱯᱮ᱾ ᱟᱠᱚ ᱛᱮᱜᱮ ᱦᱤᱡᱩᱜ ᱟᱠᱚ, ᱦᱤᱡᱩᱜ ᱟᱠᱚ᱾ ᱦᱤᱡᱩᱜ ᱯᱮ, ᱦᱤᱡᱩᱜ ᱯᱮ, ᱟᱴᱮᱫ ᱟᱠᱟᱱᱟ, ᱩᱱ ᱢᱟᱨᱟᱝ ᱪᱷᱟᱢᱰᱟ ᱠᱚ ᱵᱮᱱᱟᱣ ᱟᱠᱟᱫᱼᱟ᱾ ᱪᱮᱫ ᱞᱟᱹᱜᱤᱫ ᱠᱚ ᱵᱮᱱᱟᱣ ᱟᱠᱟᱫᱼᱟ? ᱴᱟᱠᱟ ᱮᱢ ᱠᱟᱱᱟ᱾ ᱚᱱᱟ ᱞᱟᱛᱟᱨ ᱨᱮ ᱫᱩᱲᱩᱵ ᱠᱟᱛᱮ ᱠᱟᱹᱡ ᱢᱚᱡᱟ ᱤᱫᱤ ᱨᱮᱱᱟᱜ ᱢᱮᱱᱟᱜᱼᱟ ᱥᱮ? ᱦᱮᱸ? ᱥᱮ ᱪᱮᱫ ᱯᱮ ᱢᱮᱱᱮᱫᱼᱟ? ᱛᱚᱵᱮ ᱛᱚᱵᱚᱱ ᱢᱮᱛᱟᱜᱼᱟ ᱡᱩᱢᱤᱫᱚᱜ ᱠᱟᱱᱟᱞᱮ ᱢᱮᱱᱛᱮ᱾ ᱢᱤᱫᱴᱷᱮᱱ ᱵᱚᱱ ᱫᱩᱲᱩᱵ ᱞᱮᱱ ᱥᱮ ᱡᱩᱢᱤᱫ ᱵᱚᱱ ᱢᱮᱛᱟᱜᱼᱟ᱾ ᱟᱨ ᱪᱚᱨᱚᱠ ᱧᱚᱜ ᱦᱚᱸᱵᱚᱱ ᱧᱮᱞᱚᱜᱼᱟ ᱫᱩᱲᱩᱵ ᱞᱮᱱᱠᱷᱟᱱ, ᱥᱟᱶᱟᱨ ᱧᱚᱜ᱾ ᱞᱟᱜᱮ ᱞᱟᱜᱮ ᱦᱤᱡᱩᱜ ᱯᱮ᱾ ᱵᱟᱦᱨᱮ ᱨᱮ ᱛᱤᱱᱟᱹᱜ ᱯᱮ ᱛᱤᱸᱜᱩ ᱠᱟᱱᱟ, ᱞᱚᱜᱚᱱ ᱵᱚᱞᱚᱱ ᱯᱮ᱾ ᱵᱟᱦᱨᱮ ᱨᱮ ᱛᱤᱱᱟᱹᱜ ᱟᱦᱨᱮ ᱵᱟᱦᱨᱮ ᱯᱮ ᱛᱤᱸᱜᱩ ᱠᱟᱱᱟ, ᱞᱚᱜᱚᱱ ᱵᱚᱞᱚᱱ ᱯᱮ᱾ ᱠᱟᱛᱷᱟ ᱢᱟ ᱵᱟᱯᱮ ᱟᱸᱡᱚᱢᱮᱫ ᱫᱚ ᱪᱮᱫ ᱞᱮᱠᱟ ᱨᱮ ᱦᱚᱲ ᱫᱚ? ᱛᱚ ᱴᱷᱤᱠ ᱜᱮᱭᱟ, ᱴᱷᱤᱠ ᱜᱮᱭᱟ, ᱛᱚ ᱟᱸᱡᱚᱢᱟᱵᱚᱱ, ᱪᱮᱫᱟᱵᱚᱱ, ᱠᱟᱹᱢᱤᱭᱟᱵᱚᱱ, ᱥᱮ ᱪᱮᱫ ᱞᱮᱠᱟ? ᱦᱳᱭ᱾ ᱛᱚ ᱠᱩᱠᱞᱤ ᱛᱤᱱᱟᱹᱜ ᱜᱟᱱᱤᱧ ᱫᱚᱦᱚᱭᱟ, ᱠᱟᱹᱡ ᱛᱮᱞᱟ ᱮᱢ ᱛᱟᱵᱚᱱ ᱯᱮ᱾ ᱵᱩᱞᱩᱜ ᱟᱵᱚᱱ ᱥᱮᱵᱚᱱ ᱦᱩᱞᱟ? ᱦᱩᱞ᱾ ᱦᱩᱞ ᱟᱵᱚᱱ ᱥᱮᱵᱚᱱ ᱵᱩᱞᱩᱜᱼᱟ? ᱦᱩᱞ ᱟᱵᱚᱱ᱾ ᱚᱠᱚᱭᱟᱜ ᱵᱩᱞᱩᱜ ᱜᱮ ᱡᱟᱹᱥᱛᱤ, ᱚᱱᱛᱮ ᱢᱚᱪᱟ ᱨᱮ ᱟᱣᱟᱡᱽ ᱜᱮ ᱨᱟᱹᱥᱠᱟᱹ ᱜᱮ ᱵᱟᱹᱧ ᱧᱟᱢᱮᱫᱼᱟ᱾ ᱟᱪᱪᱷᱟ, ᱪᱮᱫ ᱢᱮᱱ ᱞᱮᱠᱷᱟᱱ ᱯᱮ ᱨᱟᱹᱥᱠᱟᱹᱜᱼᱟ, ᱢᱟᱥᱮ ᱞᱟᱹᱭ ᱯᱮ? ᱪᱮᱫ ᱵᱚᱱ ᱢᱮᱱ ᱞᱮᱠᱷᱟᱱ ᱯᱮ ᱨᱟᱹᱥᱠᱟᱹᱜᱼᱟ? ᱵᱩᱞ᱾ ᱯᱟᱹᱣᱨᱟᱹ ᱢᱤᱫ ᱡᱟᱨ ᱵᱚᱱ ᱟᱹᱜᱩᱭᱟ ᱥᱮ ᱪᱮᱫ ᱞᱮᱠᱟ? ᱨᱮᱡ ᱠᱚᱣᱟ ᱵᱚᱱ ᱥᱮ ᱵᱚᱱ ᱨᱮᱡ ᱦᱚᱪᱚᱜᱼᱟ? ᱨᱮᱡ ᱠᱚᱣᱟ ᱵᱚᱱ᱾ ᱨᱟᱡᱽ ᱟᱵᱚᱱ ᱥᱮ ᱨᱟᱡᱽ ᱦᱚᱪᱚ ᱠᱚᱣᱟ ᱵᱚᱱ? ᱨᱟᱡᱽ ᱟᱵᱚᱱ᱾ ᱨᱟᱡᱽ ᱟᱵᱚᱱ ᱥᱮ ᱵᱚᱱ ᱨᱟᱡᱽ ᱦᱚᱪᱚ ᱠᱚᱣᱟ? ᱨᱟᱡᱽ ᱟᱵᱚᱱ᱾ ᱛᱚ ᱟᱵᱚ ᱟᱹᱛᱩ ᱨᱮ, ᱟᱵᱚ ᱟᱹᱛᱩ ᱨᱮ, ᱟᱵᱚ ᱟᱹᱛᱩ ᱨᱮ᱾ ᱴᱷᱤᱠ ᱜᱮᱭᱟ᱾ ᱛᱚ ᱟᱵᱚ ᱪᱤᱞᱤ ᱡᱟᱹᱛᱤ ᱠᱟᱱᱟ ᱵᱚᱱ? ᱠᱷᱮᱨᱣᱟᱲ, ᱥᱟᱱᱛᱟᱲ, ᱢᱩᱸᱰᱟᱹ, ᱞᱟᱲᱠᱟ, ᱢᱟᱦᱞᱮ, ᱡᱟᱦᱟᱸ ᱜᱮ ᱱᱚᱣᱟ ᱢᱚᱭᱩᱨᱵᱷᱚᱸᱡᱽ ᱵᱟᱥᱤ ᱢᱮᱱᱟᱜ ᱵᱚᱱᱟ, ᱡᱟᱦᱟᱸ ᱵᱚᱱ ᱢᱮᱛᱟᱜ ᱠᱟᱱᱟ ᱟᱹᱫᱤᱵᱟᱹᱥᱤ᱾ ᱛᱚ ᱢᱚᱭᱩᱨᱵᱷᱚᱸᱡᱽ ᱢᱤᱫᱴᱟᱝ ᱪᱮᱫ ᱡᱤᱞᱟᱹ ᱠᱟᱱᱟ? ᱟᱹᱫᱤᱵᱟᱹᱥᱤ ᱚᱧᱪᱚᱞ᱾ ᱪᱮᱫᱟᱜ ᱟᱹᱫᱤᱵᱟᱹᱥᱤ ᱚᱧᱪᱚᱞ ᱠᱚ ᱧᱩᱛᱩᱢ ᱠᱮᱜᱼᱟ? ᱟᱹᱫᱤᱵᱟᱹᱥᱤ ᱵᱚᱱ ᱰᱷᱮᱨᱟ ᱢᱮᱱᱛᱮ, ᱚᱱᱟ ᱛᱮᱜᱮ ᱧᱩᱛᱩᱢ ᱠᱮᱜᱼᱟ ᱟᱹᱫᱤᱵᱟᱹᱥᱤ ᱚᱧᱪᱚᱞ᱾ ᱥᱮ ᱪᱮᱫ ᱞᱮᱠᱟ? ᱢᱮᱡᱚᱨᱤᱴᱤ ᱪᱮᱛᱟᱱ ᱨᱮ᱾ ᱛᱚ ᱛᱮᱦᱮᱧ ᱵᱚᱱ ᱢᱮᱱᱮᱜᱼᱟ ᱯᱮᱥᱟ ᱥᱮ ᱴᱷᱮᱥᱟ, ᱱᱚᱣᱟ ᱵᱚᱱ ᱢᱮᱱᱮᱜᱼᱟ᱾ ᱛᱮᱞᱟ ᱮᱢ ᱯᱮ, ᱨᱚᱲ ᱯᱮ ᱠᱟᱹᱡ᱾ ᱥᱮ ᱯᱮ ᱟᱹᱲᱤᱥ ᱠᱟᱱᱟ? ᱦᱮᱸ? ᱟᱹᱲᱤᱥᱚᱜ ᱠᱟᱱᱟ ᱯᱮ? ᱛᱚ ᱛᱮᱦᱮᱧ ᱟᱞᱚ ᱯᱮ ᱟᱹᱲᱤᱥᱚᱜᱼᱟ᱾ ᱟᱹᱲᱤᱥ ᱠᱟᱛᱮ ᱪᱮᱫ ᱧᱟᱢᱚᱜᱼᱟ? ᱦᱮᱸ? ᱛᱟᱯᱟᱢ ᱠᱟᱛᱮ ᱪᱮᱫ ᱧᱟᱢᱚᱜᱼᱟ? ᱡᱟᱦᱟᱸ ᱠᱚ ᱢᱮᱱ, ᱦᱟᱯᱲᱟᱢ ᱠᱚᱠᱚ ᱞᱟᱹᱭ ᱛᱟᱦᱮᱸ ᱡᱚ, ᱦᱚᱲ ᱥᱟᱞᱟᱜ ᱮᱢ ᱛᱟᱯᱟᱢᱟ, ᱦᱟᱥᱟᱢ ᱡᱚᱢᱟ᱾ ᱦᱟᱥᱟ ᱥᱟᱞᱟᱜ ᱮᱢ ᱛᱟᱯᱟᱢᱟ, ᱫᱟᱠᱟᱢ ᱡᱚᱢᱟ᱾ ᱦᱳᱭ᱾ ᱥᱮ ᱵᱟᱝᱟ? ᱦᱚᱲ ᱥᱟᱞᱟᱜ ᱮᱢ ᱛᱟᱯᱟᱢᱟ, ᱦᱟᱥᱟᱢ ᱡᱚᱢᱟ, ᱦᱟᱥᱟ ᱥᱟᱞᱟᱜ ᱮᱢ ᱛᱟᱯᱟᱢᱟ, ᱫᱟᱠᱟᱢ ᱡᱚᱢᱟ, ᱥᱮ ᱵᱟᱝᱟ? ᱛᱚ ᱟᱵᱚ ᱫᱚ ᱥᱚᱨᱠᱟᱨ ᱥᱟᱞᱟᱜ ᱦᱚᱸ ᱵᱟᱵᱚᱱ ᱛᱟᱯᱟᱢ ᱠᱟᱱᱟ, ᱠᱤ ᱫᱤᱠᱩ ᱥᱟᱞᱟᱜ ᱦᱚᱸ ᱵᱟᱵᱚᱱ ᱛᱟᱯᱟᱢ ᱠᱟᱱᱟ᱾ ᱟᱵᱚᱣᱟᱜ ᱱᱤᱱᱟᱹᱝ ᱠᱚᱭ ᱢᱮᱱᱟᱜᱼᱟ ᱠᱤ ᱢᱚᱭᱩᱨᱵᱷᱚᱸᱡᱽ ᱨᱮᱱᱟᱜ ᱡᱚ ᱯᱨᱚᱵᱷᱤᱡᱚᱱ, ᱡᱚ ᱢᱚᱭᱩᱨᱵᱷᱚᱸᱡᱽ ᱨᱮᱱᱟᱜ ᱡᱚ ᱟᱹᱭᱤᱱ ᱠᱟᱹᱱᱩᱱ ᱚᱠᱟ ᱦᱤᱥᱟᱹᱵ ᱛᱮ ᱪᱟᱹᱞᱩᱜ ᱠᱟᱛᱷᱟ, ᱟᱞᱮ ᱚᱱᱟ ᱦᱤᱥᱟᱹᱵ ᱛᱮ ᱱᱚᱰᱮ ᱪᱟᱹᱞᱩᱜ ᱫᱚᱨᱠᱟᱨ᱾ ᱥᱮ ᱵᱟᱝᱟ? ᱤᱧᱟᱹᱜ ᱠᱟᱛᱷᱟ ᱛᱮᱦᱚᱸ ᱫᱤᱥᱚᱢ ᱫᱚ ᱵᱟᱭ ᱪᱟᱹᱞᱩᱜ ᱠᱟᱱᱟ᱾ ᱪᱟᱹᱞᱩᱜ ᱠᱟᱱᱟ? ᱯᱟᱹᱱᱰᱩᱨᱟᱢᱟᱜ ᱠᱟᱛᱷᱟ ᱛᱮ ᱫᱤᱥᱚᱢ ᱪᱟᱹᱞᱩᱜ ᱠᱟᱱᱟ? ᱱᱚᱰᱮ ᱫᱚ ᱟᱹᱭᱤᱱ ᱦᱤᱥᱟᱹᱵ ᱛᱮᱜᱮ ᱫᱤᱥᱚᱢ ᱫᱚ ᱪᱟᱹᱞᱩᱜ ᱠᱟᱱᱟ᱾ ᱟᱹᱭᱤᱱ ᱦᱤᱥᱟᱹᱵ ᱛᱮ ᱫᱤᱥᱚᱢ ᱪᱟᱹᱞᱩᱜ ᱠᱟᱱᱟ᱾ ᱟᱨ ᱟᱹᱭᱤᱱ ᱠᱷᱚᱱ ᱡᱩᱫᱤ ᱚᱠᱚᱭ ᱚᱢᱟᱱᱱᱚᱭᱟᱭ, ᱩᱱᱤ ᱫᱚ ᱫᱮᱥ ᱫᱨᱳᱦᱤ ᱢᱮᱱᱛᱮ ᱠᱚ ᱢᱮᱛᱟᱭᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱮᱬᱩ ᱠᱚᱨᱮ ᱯᱩᱭᱞᱩ ᱨᱮ ᱢᱟᱲᱟᱝ ᱤᱧ ᱠᱞᱤᱭᱟᱨ ᱟᱯᱮᱭᱟ, ᱯᱟᱹᱱᱰᱩᱨᱟᱢ ᱦᱮᱢᱵᱨᱚᱢ ᱫᱚ ᱟᱞᱚᱯᱮ ᱵᱤᱥᱣᱟᱥᱟᱭᱟ᱾ ᱯᱟᱹᱱᱰᱩᱨᱟᱢ ᱦᱮᱢᱵᱨᱚᱢ ᱫᱚ ᱟᱞᱚᱯᱮ ᱵᱤᱥᱣᱟᱥᱟᱭᱟ᱾ ᱡᱚ ᱟᱹᱭᱤᱱ ᱟᱵᱚ ᱞᱟᱹᱜᱤᱫ ᱛᱮ ᱚᱞ ᱛᱚᱞ ᱠᱟᱛᱮ ᱫᱚᱦᱚ ᱟᱠᱟᱱᱟ, ᱚᱠᱟ ᱯᱟᱹᱱᱰᱩᱨᱟᱢ ᱦᱮᱢᱵᱨᱚᱢᱮ ᱞᱟᱹᱭᱟ, ᱚᱱᱟ ᱟᱹᱭᱤᱱ ᱵᱤᱥᱣᱟᱥᱟᱜ ᱯᱮ᱾ ᱟᱨ ᱚᱱᱟ ᱡᱩᱫᱤ ᱟᱹᱭᱤᱱ ᱢᱤᱫ ᱫᱤᱱ ᱵᱚᱱ ᱵᱤᱥᱣᱟᱥᱟᱜᱼᱟ ᱟᱨ ᱟᱹᱭᱤᱱ ᱵᱚᱱ ᱵᱟᱛᱟᱣᱟ, ᱛᱚ ᱢᱤᱫ ᱫᱤᱱ ᱦᱤᱞᱳᱜ ᱟᱵᱚᱣᱟᱜ ᱟᱹᱛᱩ ᱨᱮ ᱟᱵᱚᱣᱟᱜ ᱨᱟᱡᱽ ᱵᱚᱱ ᱟᱹᱜᱩ ᱫᱟᱲᱮᱭᱟᱜᱼᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱚ ᱟᱨᱟᱢᱵᱚ ᱤᱫᱤᱭᱟᱵᱚᱱ᱾ ᱯᱮᱥᱟ ᱢᱟ ᱦᱚᱞᱟ ᱢᱟᱦᱫᱮᱨ ᱦᱮᱡ ᱮᱱᱟ, 96 ᱨᱮ ᱦᱮᱡ ᱮᱱᱟ᱾ ᱛᱤᱥ ᱦᱚᱸ ᱦᱮᱡ ᱮᱱᱟ? 96 ᱨᱮ ᱯᱮᱥᱟ ᱟᱹᱭᱤᱱ ᱦᱮᱡ ᱮᱱᱟ᱾ ᱛᱚ ᱟᱵᱚᱣᱟᱜ ᱥᱚᱢᱟᱡᱽ ᱛᱤᱥ ᱠᱷᱚᱱ ᱦᱮᱱᱟᱜᱼᱟ? ᱵᱟᱞᱮ ᱴᱷᱤᱠᱟᱹᱭᱟ᱾ ᱞᱟᱹᱭ ᱫᱟᱲᱮᱭᱟᱜᱼᱟ ᱵᱚᱱ? ᱟᱵᱚᱣᱟᱜ ᱥᱚᱢᱟᱡᱽ ᱛᱤᱥ ᱠᱷᱚᱱ ᱢᱮᱱᱟᱜᱼᱟ? ᱞᱟᱹᱭ ᱫᱟᱲᱮᱭᱟᱜᱼᱟ ᱵᱚᱱ? ᱵᱟᱵᱚᱱ ᱞᱟᱹᱭ ᱫᱟᱲᱮᱭᱟᱜᱼᱟ᱾ ᱛᱤᱱᱟᱹᱜ ᱯᱤᱲᱦᱤ, ᱦᱟᱡᱟᱨ ᱦᱟᱡᱟᱨ ᱯᱤᱲᱦᱤ ᱠᱷᱚᱱ ᱢᱮᱱᱟᱜ ᱛᱟᱵᱚᱱᱟ ᱟᱵᱚᱣᱟᱜ ᱥᱚᱢᱟᱡᱽ᱾ ᱛᱚ ᱟᱵᱚ ᱟᱹᱫᱤᱵᱟᱹᱥᱤ ᱠᱟᱱᱟ ᱵᱚᱱ᱾ ᱟᱹᱫᱤᱵᱟᱹᱥᱤ ᱢᱟᱱᱮ ᱟᱹᱫ ᱨᱤᱱ ᱦᱚᱲ ᱠᱟᱱᱟ ᱵᱚᱱ, ᱢᱩᱲᱟᱹ ᱨᱤᱱ ᱦᱚᱲ ᱠᱟᱱᱟ ᱵᱚᱱ, ᱯᱷᱮᱰᱟᱛ ᱨᱤᱱ ᱦᱚᱲ ᱠᱟᱱᱟ ᱵᱚᱱ᱾ ᱚᱠᱟ ᱨᱤᱱ? ᱵᱷᱟᱨᱚᱛ ᱫᱤᱥᱚᱢ ᱨᱤᱱ᱾ ᱟᱪᱪᱷᱟ, ᱵᱷᱟᱨᱚᱛ ᱫᱤᱥᱚᱢ ᱨᱤᱱ ᱯᱷᱮᱰᱟᱛ ᱦᱚᱲ ᱠᱟᱱᱟ ᱵᱚᱱ᱾ ᱯᱮᱥᱟ ᱫᱚ ᱦᱚᱞᱟ ᱢᱟᱦᱫᱮᱨ ᱦᱮᱡ ᱟᱠᱟᱱᱟ᱾ ᱯᱮᱥᱟ ᱪᱮᱫ ᱞᱟᱹᱜᱤᱫ ᱦᱮᱡ ᱮᱱᱟ ᱟᱨ ᱚᱠᱚᱭ ᱞᱟᱹᱜᱤᱫ ᱦᱮᱡ ᱮᱱᱟ ᱟᱨ ᱪᱮᱫ ᱠᱟᱹᱢᱤ ᱨᱮ ᱞᱟᱜᱟᱣᱟ, ᱚᱱᱟ ᱵᱤᱥᱚᱭ ᱵᱚᱱ ᱪᱟᱨᱪᱟᱭᱟ᱾ ᱛᱚ ᱚᱱᱟ ᱢᱟᱲᱟᱝ ᱠᱷᱚᱱ ᱠᱟᱹᱡ ᱱᱟᱥᱮᱱᱟᱜ ᱯᱟᱹᱪᱷᱞᱟᱹ ᱠᱷᱚᱱ ᱡᱩᱫᱤ ᱵᱟᱹᱧ ᱦᱤᱡᱩᱜᱼᱟ, ᱟᱯᱮ ᱯᱮᱥᱟ ᱨᱮᱱᱟᱜ ᱪᱮᱫ ᱦᱚᱸ ᱵᱟᱯᱮ ᱵᱩᱡᱷᱟᱹᱣ ᱫᱟᱲᱮᱭᱟᱜᱼᱟ᱾ ᱵᱩᱡᱷᱟᱹᱣ ᱫᱟᱲᱮᱭᱟᱜᱼᱟ ᱯᱮ? ᱛᱚ ᱥᱮᱫᱟᱭ ᱠᱟᱛᱷᱟ ᱵᱚᱱ ᱩᱭᱦᱟᱹᱨ ᱞᱮᱜᱮ ᱢᱤᱫ ᱡᱚᱠᱷᱟ᱾ ᱥᱮᱫᱟᱭ ᱠᱟᱛᱷᱟ᱾ ᱛᱚ ᱡᱮᱛᱮ ᱵᱮᱲᱮ ᱡᱟᱦᱟᱸ ᱵᱚᱱ ᱢᱮᱛᱟᱜ ᱠᱟᱱᱟ ᱪᱟᱹᱭ ᱪᱟᱢᱯᱟ ᱵᱟᱫᱟᱞᱤ ᱠᱚᱭᱫᱟ ᱠᱟᱛᱷᱟ, ᱪᱟᱹᱭ ᱪᱟᱢᱯᱟ ᱵᱟᱫᱟᱞᱤ ᱠᱚᱭᱫᱟ, ᱡᱟᱦᱟᱸ ᱱᱤᱛᱚᱜ ᱦᱤᱦᱤᱲᱤ ᱯᱤᱯᱤᱲᱤ ᱠᱟᱛᱷᱟ ᱡᱟᱦᱟᱸ ᱵᱚᱱ ᱢᱮᱱᱮᱜᱼᱟ, ᱪᱟᱹᱭ ᱪᱟᱢᱯᱟ ᱵᱟᱫᱟᱞᱤ ᱠᱚᱭᱫᱟ, ᱡᱟᱦᱟᱸ ᱱᱤᱛᱚᱜ ᱢᱚᱦᱮᱱᱡᱳᱫᱟᱲᱳ ᱦᱚᱨᱚᱯᱯᱟ ᱥᱤᱱᱫᱷᱩ ᱩᱯᱚᱛᱭᱟᱠᱟ ᱜᱷᱟᱴᱤ ᱢᱮᱱᱛᱮ ᱠᱚ ᱧᱩᱛᱩᱢᱟᱜ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱡᱮᱛᱮ ᱵᱮᱲᱮ ᱟᱵᱚ ᱦᱚᱲᱢᱚ ᱠᱷᱟᱨᱟᱯ ᱜᱮᱛᱮ ᱰᱟᱠᱛᱚᱨ 20-25 ᱫᱤᱱ ᱢᱟᱱᱟ ᱟᱠᱟᱫᱤᱧᱟᱭ ᱫᱟᱬᱟᱱ᱾ ᱵᱟᱯᱮ ᱵᱤᱥᱥᱟᱹᱥᱟ, ᱤᱧᱟᱹᱜ ᱦᱚᱲᱢᱚ ᱨᱮ ᱩᱱᱟᱹᱜ ᱡᱚᱞᱚᱱ ᱛᱟᱦᱮᱸ ᱛᱩᱞᱩᱡ ᱤᱧ ᱡᱚᱞᱚᱱ ᱱᱤᱛ ᱫᱷᱟᱹᱨᱤᱡ ᱛᱮ ᱵᱟᱹᱧ ᱵᱩᱡᱷᱟᱹᱣᱟ᱾ ᱵᱩᱡᱷᱟᱹᱣᱮᱫ ᱯᱮ ᱠᱤ ᱱᱚᱜᱼᱚ ᱱᱚᱣᱟ ᱱᱚᱝᱠᱟᱱ ᱢᱤᱫᱴᱟᱝ, ᱱᱚᱣᱟ ᱥᱴᱨᱟᱭᱤᱠ ᱯᱚᱨᱮ ᱱᱚᱝᱠᱟᱱ ᱢᱤᱫᱴᱟᱝ ᱜᱷᱟᱣ ᱞᱮᱱᱟ᱾ ᱱᱚᱣᱟ ᱜᱷᱟᱣ ᱧᱮᱞ ᱫᱟᱲᱮᱭᱟᱜ ᱠᱟᱱ ᱜᱮᱭᱟ ᱯᱮ ᱠᱤ ᱛᱮᱦᱮᱧ ᱱᱚᱣᱟ ᱛᱩᱞᱩᱡ ᱦᱚᱸ ᱟᱹᱞᱤᱧ ᱵᱚᱦᱚᱜ ᱫᱚ ᱵᱟᱹᱞᱤᱧ ᱠᱩᱴᱩᱨ, ᱤᱧᱟᱹᱜ ᱦᱚᱲᱢᱚ ᱨᱤᱧ ᱵᱷᱟᱵᱮ ᱤᱧ ᱫᱚ ᱵᱟᱹᱧ ᱵᱮᱢᱟᱨ ᱟᱠᱟᱱᱟ᱾ ᱟᱡᱟᱜ ᱛᱤᱨᱮ ᱡᱚᱛᱚᱣᱟᱜ᱾ ᱡᱩᱫᱤ ᱯᱟᱹᱱᱰᱩᱨᱟᱝ ᱢᱩᱨᱢᱩ ᱛᱮᱦᱮᱧ ᱥᱚᱛ ᱠᱟᱛᱷᱟᱭ ᱞᱟᱹᱭ ᱟᱠᱚ ᱠᱟᱱᱟ, ᱛᱚ ᱪᱚᱴ ᱪᱟᱸᱫᱚ ᱦᱚᱸ ᱢᱤᱫ ᱵᱮᱲᱟᱭ ᱫᱟᱭᱟ ᱦᱮᱡ ᱫᱟᱜ ᱞᱟᱹᱜᱤᱫ ᱛᱮ᱾ ᱟᱡᱟᱜ ᱫᱷᱟᱹᱨᱛᱤ ᱵᱟᱧᱪᱟᱣ ᱞᱟᱹᱜᱤᱫ ᱤᱧ ᱠᱟᱹᱢᱤᱭᱟᱹᱧ᱾ ᱡᱚ ᱜᱮ ᱥᱤᱨᱡᱚᱱᱤᱭᱟᱹ, ᱡᱚ ᱫᱷᱟᱹᱨᱛᱤ ᱵᱮᱱᱟᱣ ᱠᱟᱭ, ᱠᱤ ᱛᱮᱦᱮᱧ ᱟᱠᱚ ᱞᱩᱴ ᱞᱟᱹᱜᱤᱫ ᱠᱚ ᱫᱩᱲᱩᱵ ᱟᱠᱟᱱᱟ᱾ ᱛᱮᱦᱮᱧ ᱫᱷᱟᱹᱨᱛᱤ ᱟᱭᱳ ᱠᱚ ᱵᱚᱥᱛᱨᱚ ᱦᱚᱨᱚᱱᱮ ᱠᱟᱱᱟ, ᱟᱡᱟᱜ ᱵᱚᱥᱛᱨᱚ ᱦᱚᱨᱚᱱ ᱠᱚᱯᱲᱟ ᱫᱟᱯᱟᱞ ᱞᱟᱹᱜᱤᱫ ᱛᱮ ᱛᱮᱦᱮᱧ ᱤᱧ ᱩᱰᱩᱠ ᱟᱠᱟᱱᱟ᱾ ᱡᱮᱛᱮ ᱵᱮᱲᱮ ᱢᱚᱦᱮᱱᱡᱳᱫᱟᱲᱳ ᱥᱤᱱᱫᱷᱩ ᱜᱷᱟᱴᱤ ᱩᱯᱚᱛᱭᱟᱠᱟ ᱨᱮᱵᱚᱱ ᱛᱟᱦᱮᱸ ᱠᱟᱱᱟ, ᱡᱚ ᱟᱵᱚᱣᱟᱜ ᱥᱚᱢᱟᱡᱽ ᱟᱹᱰᱤ ᱱᱟᱯᱟᱭ ᱛᱟᱦᱮᱸ ᱠᱟᱱᱟ, ᱟᱹᱰᱤ ᱨᱤᱞᱟᱹᱢᱟᱞᱟ ᱛᱟᱦᱮᱸ ᱠᱟᱱᱟ, ᱠᱤ ᱟᱹᱰᱤ ᱠᱤᱥᱟᱹᱬ ᱵᱚᱱ ᱛᱟᱦᱮᱸ ᱠᱟᱱᱟ᱾ ᱡᱚ ᱵᱚ ᱩᱭᱦᱟᱹᱨ ᱜᱮᱭᱟ, ᱢᱟᱨᱰᱤ ᱠᱤᱥᱟᱹᱬ, ᱠᱤᱥᱠᱩ ᱨᱟᱯᱟᱡᱽ, ᱦᱮᱢᱵᱨᱚᱢ ᱠᱟᱨᱡᱤ, ᱢᱩᱨᱢᱩ ᱴᱷᱟᱹᱠᱩᱨ, ᱱᱚᱣᱟ ᱢᱮᱱᱟᱜ ᱛᱟᱵᱚᱱᱟ ᱥᱮ ᱵᱟᱝ? ᱟᱹᱰᱤ ᱪᱚᱨᱚᱠ ᱢᱤᱫᱴᱮᱱ ᱥᱚᱢᱟᱡᱽ ᱛᱟᱦᱮᱸ ᱠᱟᱱ ᱛᱟᱵᱚᱱᱟ᱾ ᱠᱤ ᱟᱵᱚ ᱢᱤᱫᱴᱮᱱ ᱱᱚᱣᱟ ᱫᱷᱚᱨᱢᱚ ᱨᱮᱱᱟᱜ ᱱᱩᱱᱟᱹᱜ ᱠᱮᱴᱮᱡ ᱛᱟᱦᱮᱸ ᱠᱟᱱ ᱛᱟᱵᱚᱱᱟ, ᱱᱚᱝᱠᱟ ᱢᱤᱫᱴᱮᱱ ᱫᱷᱚᱨᱢᱚ ᱨᱮᱱᱟᱜ ᱯᱚᱨᱤᱪᱚᱭ ᱛᱟᱦᱮᱸ ᱠᱟᱱ ᱛᱟᱵᱚᱱᱟ, ᱢᱤᱫᱴᱟᱝ ᱟᱵᱚ ᱵᱷᱤᱛᱨᱤ ᱨᱮ ᱵᱷᱟᱭᱪᱟᱨᱟ ᱛᱟᱦᱮᱸ ᱠᱟᱱᱟ᱾ ᱵᱷᱟᱭᱪᱟᱨᱟ, ᱡᱟᱦᱟᱸ ᱠᱚ ᱢᱮᱛᱟᱜᱼᱟ ᱜᱚᱲᱚ ᱥᱚᱯᱚᱦᱚᱫ, ᱡᱚ ᱜᱚᱲᱚ ᱥᱚᱯᱚᱦᱚᱫ ᱛᱟᱦᱮᱸ ᱠᱟᱱᱟ, ᱠᱤ ᱟᱵᱚ ᱵᱷᱤᱛᱤᱨ ᱨᱮ ᱡᱮ ᱢᱟᱹᱡᱷᱤ ᱱᱟᱭᱠᱮ ᱢᱚᱬᱮ ᱢᱟᱯᱟᱧᱡᱤ ᱩᱱᱠᱩᱣᱟᱜ ᱱᱤᱛ ᱫᱷᱟᱹᱨᱤᱡ ᱛᱮ ᱫᱟᱲᱮ ᱟᱹᱣᱨᱤ ᱵᱚᱱ ᱪᱤᱱᱦᱟᱹᱣᱟ᱾ ᱡᱚ ᱢᱟᱹᱡᱷᱤ ᱦᱩᱭᱱᱟᱭ ᱟᱹᱛᱩ ᱨᱤᱱᱤᱡ ᱢᱩᱠᱷᱤᱭᱟᱹ, ᱟᱹᱛᱩ ᱨᱤᱱᱤᱡ ᱢᱩᱠᱷᱤᱭᱟᱹ, ᱱᱟᱭᱠᱮ ᱦᱩᱭᱱᱟᱭ ᱵᱚᱸᱜᱟ ᱵᱩᱨᱩ ᱥᱮᱵᱟ ᱠᱚᱣᱟ ᱠᱚ᱾ ᱡᱮᱛᱮ ᱵᱮᱲᱮ ᱟᱠᱚᱣᱟᱜ ᱥᱚᱢᱟᱡᱽ ᱱᱩᱱᱟᱹᱝ ᱪᱚᱨᱚᱠ ᱛᱟᱦᱮᱸ ᱠᱟᱱᱟ, ᱱᱩᱱᱟᱹᱝ ᱨᱤᱞᱟᱹᱢᱟᱞᱟ ᱛᱟᱦᱮᱸ ᱠᱟᱱᱟ, ᱨᱟᱱ ᱢᱩᱨᱜᱟᱹᱱ ᱵᱟᱠᱚ ᱡᱚᱢ ᱛᱟᱦᱮᱸ ᱡᱚᱜ᱾ ᱟᱨ ᱟᱹᱫᱤᱵᱟᱹᱥᱤ ᱱᱚᱝᱠᱟ ᱯᱟᱹᱦᱤᱞ ᱢᱟᱱ ᱠᱚ ᱛᱟᱦᱮᱸ ᱠᱟᱱᱟ, ᱱᱚᱝᱠᱟ ᱛᱟᱠᱚᱛ ᱢᱟᱱ ᱠᱚ ᱛᱟᱦᱮᱸ ᱠᱟᱱᱟ᱾ ᱢᱤᱫ ᱫᱤᱱ ᱦᱤᱞᱳᱜ ᱟᱹᱫᱤᱵᱟᱹᱥᱤ ᱫᱚ ᱱᱚᱝᱠᱟ ᱵᱟᱝᱨᱟ ᱴᱮᱝᱨᱟ ᱫᱚ ᱵᱟᱵᱚᱱ ᱛᱟᱦᱮᱸ ᱠᱟᱱᱟ, ᱱᱚᱝᱠᱟ ᱵᱟᱝᱨᱟ ᱴᱮᱝᱨᱟ ᱫᱚ ᱵᱟᱵᱚᱱ ᱛᱟᱦᱮᱸ ᱠᱟᱱᱟ᱾ ᱡᱮᱦᱮᱛᱩ ᱱᱚᱰᱮ ᱠᱷᱚᱱ ᱤᱛᱤᱦᱟᱥ ᱠᱷᱚᱱ ᱯᱨᱚᱢᱟᱬᱚᱜᱼᱟ ᱠᱤ ᱩᱱ ᱛᱤᱨᱤᱡ ᱵᱟᱹᱫ ᱵᱟᱹᱭᱦᱟᱹᱲ ᱟᱵᱚ ᱜᱚᱜ ᱠᱟᱛᱮ ᱵᱚᱱ ᱛᱮᱭᱟᱨ ᱟᱠᱟᱫᱼᱟ᱾ ᱚᱠᱚᱭ ᱛᱮᱭᱟᱨᱟᱫ ᱵᱚᱱ ᱛᱟᱦᱮᱸ ᱡᱚᱜ? ᱚᱱᱟ ᱡᱩᱜᱽ ᱨᱮ ᱡᱮᱥᱤᱵᱤ ᱛᱟᱦᱮᱸ ᱠᱟᱱᱟ? ᱡᱮᱥᱤᱵᱤ ᱛᱟᱦᱮᱸ ᱠᱟᱱᱟ? ᱛᱚ ᱩᱱᱟᱹᱝ ᱯᱟᱹᱦᱤᱞ ᱢᱟᱱ ᱵᱚᱱ ᱛᱟᱦᱮᱸ ᱠᱟᱱᱟ᱾ ᱡᱮᱛᱮ ᱵᱮᱲᱮ ᱟᱵᱚᱣᱟᱜ ᱥᱚᱢᱟᱡᱽ ᱟᱹᱰᱤ ᱱᱟᱯᱟᱭ ᱛᱟᱦᱮᱸ ᱠᱟᱱᱟ᱾ ᱨᱳᱜᱽ ᱵᱮᱢᱟᱨ ᱡᱚᱠᱷᱟ ᱵᱩᱨᱩ ᱨᱮᱱᱟᱜ ᱨᱮᱦᱮᱫ ᱥᱮᱸᱫᱮᱫ ᱟᱹᱜᱩ ᱠᱟᱛᱮ ᱟᱵᱚ ᱱᱟᱭᱠᱮ ᱭᱟ ᱡᱚ ᱜᱩᱨᱩ ᱠᱚ ᱛᱟᱦᱮᱸ ᱠᱟᱱ ᱛᱟᱵᱚᱱᱟ, ᱡᱚ ᱵᱤᱸᱫᱤ ᱜᱩᱨᱩ, ᱵᱷᱩᱣᱟᱹᱝ ᱜᱩᱨᱩ, ᱜᱟᱸᱰᱚ ᱜᱩᱨᱩ, ᱠᱟᱹᱢᱨᱩ ᱜᱩᱨᱩ, ᱱᱩᱠᱩ ᱜᱩᱨᱩ ᱟᱫᱮᱥ ᱛᱮ ᱟᱵᱚ ᱫᱤᱥᱚᱢ ᱪᱟᱹᱞᱩᱜ ᱠᱟᱱ ᱛᱟᱦᱮᱸ ᱡᱚᱜ᱾ ᱱᱚᱣᱟ ᱜᱩᱨᱩ ᱟᱫᱮᱥ ᱛᱮ ᱫᱤᱥᱚᱢ ᱪᱟᱹᱞᱩᱜ ᱠᱟᱱ ᱛᱟᱦᱮᱸ ᱡᱚᱜ ᱠᱤ ᱛᱮᱦᱮᱧ ᱵᱩᱨᱩ ᱠᱷᱚᱱ ᱨᱮᱦᱮᱫ ᱥᱮᱸᱫᱮᱫ ᱟᱹᱜᱩ ᱠᱟᱛᱮ ᱱᱟᱥᱮᱱᱟᱜ ᱚᱢ ᱡᱷᱟᱲ ᱞᱮᱠᱷᱟᱱ ᱜᱮ ᱟᱨ ᱨᱟᱱ ᱠᱟᱹᱡ ᱮᱢᱟᱭ ᱠᱷᱟᱱ ᱜᱮ ᱡᱮᱛᱮ ᱢᱟᱨᱟᱝ ᱵᱮᱢᱟᱨ ᱟᱡᱟᱨ ᱟᱵᱚᱣᱟᱜ ᱪᱟᱵᱟᱜ ᱠᱟᱱ ᱛᱟᱦᱮᱸ ᱡᱚᱜ᱾ ᱦᱮᱸ ᱥᱮ? ᱱᱚᱝᱠᱟ ᱥᱮ ᱠᱟᱹᱦᱱᱤ? ᱥᱮ ᱪᱮᱫ ᱞᱮᱠᱟ? ᱱᱚᱝᱠᱟ ᱜᱮ᱾ ᱛᱚ ᱩᱱ ᱡᱚᱠᱷᱟ ᱠᱚ ᱪᱤᱠᱟᱹ ᱠᱮᱜᱼᱟ? ᱡᱚ ᱱᱩᱠᱩ ᱟᱨᱡᱚ, ᱱᱤᱛᱚᱜ ᱵᱚᱱ ᱢᱮᱛᱟ ᱠᱚ ᱠᱟᱱᱟ ᱡᱚ ᱟᱨᱡᱚ, ᱡᱚ ᱵᱚᱱ ᱢᱮᱛᱟ ᱠᱚ ᱠᱟᱱᱟ, ᱩᱱᱠᱩ ᱨᱟᱱ ᱵᱮᱯᱟᱨ ᱠᱚ ᱦᱮᱡ ᱮᱱᱟ᱾ ᱚᱠᱟ ᱨᱮᱠᱚ ᱦᱮᱡ ᱮᱱᱟ? ᱟᱵᱚ ᱵᱷᱟᱨᱚᱛ ᱫᱤᱥᱚᱢ ᱨᱟᱱ ᱵᱮᱯᱟᱨ ᱠᱚ ᱦᱮᱡ ᱮᱱᱟ᱾ ᱡᱮᱛᱮ ᱵᱮᱲᱮ ᱨᱟᱱ ᱵᱮᱯᱟᱨ ᱠᱚ ᱦᱮᱡ ᱮᱱᱟ, ᱩᱱ ᱡᱚᱠᱷᱟ ᱟᱹᱫᱤᱵᱟᱹᱥᱤ ᱨᱟᱱ ᱵᱟᱠᱚ ᱡᱚᱢ ᱞᱟᱜ ᱛᱟᱠᱚᱣᱟ᱾ ᱨᱟᱱ ᱵᱟᱠᱚ ᱡᱚᱢ ᱞᱟᱜᱼᱟ᱾ ᱠᱤ ᱟᱞᱮ ᱫᱚ ᱨᱟᱱ ᱵᱟᱞᱮ ᱡᱚᱢᱟ, ᱟᱞᱮ ᱢᱟ ᱱᱟᱭᱠᱮ ᱢᱮᱱᱟᱭ ᱛᱟᱞᱮᱭᱟ, ᱱᱟᱥᱮᱱᱟᱜ ᱚᱝ ᱡᱷᱟᱲ ᱞᱮᱠᱷᱟᱱ ᱟᱞᱮᱭᱟᱜ ᱨᱩᱣᱟᱹ ᱦᱟᱹᱥᱩ ᱪᱟᱵᱟᱜ ᱛᱟᱞᱮᱭᱟ, ᱟᱞᱮ ᱨᱟᱱ ᱵᱟᱞᱮ ᱡᱚᱢᱟ᱾ ᱛᱚ ᱱᱩᱠᱩ ᱠᱚᱠᱞᱚ ᱫᱤᱠᱩ ᱡᱚ ᱥᱚᱝᱥᱠᱨᱤᱛ ᱛᱮ ᱱᱤᱛᱚᱜ ᱚᱞ ᱟᱠᱟᱱ, ᱡᱚ ᱥᱚᱝᱥᱠᱨᱤᱛ ᱛᱮ ᱱᱤᱛᱚᱜ ᱢᱚᱱᱛᱨᱚ ᱚᱞ ᱟᱠᱟᱱ, ᱡᱮᱢᱛᱤ ᱟᱵᱚ ᱪᱮᱫ ᱞᱮᱠᱟ ᱠᱚ ᱡᱷᱚᱲᱟ ᱡᱷᱚᱲᱟ ᱛᱮᱠᱚ ᱟᱹᱜᱩ ᱠᱮᱫ ᱵᱚᱱᱟ, ᱚᱱᱠᱟ ᱜᱮ ᱟᱵᱚᱣᱟᱜ ᱟᱲᱟᱝ ᱦᱚᱸ ᱪᱮᱫ ᱪᱮᱫ ᱠᱟᱱᱟ᱾ ᱫᱤᱠᱩᱣᱟᱜ ᱢᱚᱱᱛᱚᱨ ᱢᱮᱱᱛᱮ ᱪᱮᱫ ᱦᱚᱸ ᱵᱟᱹᱪᱩᱜ ᱟᱹᱱᱤᱡ᱾ ᱡᱚ ᱵᱚᱱ ᱢᱮᱱᱟ ᱟᱵᱚᱨᱮᱱ ᱵᱚᱸᱜᱟ ᱵᱩᱨᱩ ᱪᱷᱟᱹᱛᱤᱠ ᱠᱚ ᱤᱫᱤ ᱠᱟᱱ ᱠᱚᱣᱟ, ᱵᱟᱝᱟ, ᱟᱵᱚᱣᱟᱜ ᱯᱷᱚᱨᱢᱩᱞᱟ ᱠᱚ ᱤᱫᱤ ᱟᱠᱟᱫ᱾ ᱡᱮᱛᱮ ᱵᱮᱲᱮ ᱨᱟᱱ ᱵᱟᱠᱚ ᱡᱚᱢ ᱞᱟᱜᱼᱟ, ᱩᱱ ᱡᱚᱠᱷᱟ ᱪᱮᱫ ᱞᱟᱹᱜᱤᱫ ᱵᱟᱯᱮ ᱡᱚᱢᱮᱜᱼᱟ? ᱠᱤ ᱟᱞᱮ ᱱᱟᱭᱠᱮ ᱢᱮᱱᱟᱭᱟ, ᱩᱱᱤ ᱚᱝ ᱞᱮᱭᱟᱭ, ᱡᱷᱟᱲ ᱞᱮᱭᱟᱭ, ᱟᱨ ᱩᱱᱤ ᱱᱟᱥᱮᱱᱟᱜ ᱮ ᱚᱝ ᱡᱷᱟᱲ ᱞᱮᱠᱷᱟᱱ ᱟᱞᱮᱭᱟᱜ ᱨᱩᱣᱟᱹ ᱦᱟᱹᱥᱩ ᱵᱷᱟᱹᱜᱤᱜ ᱛᱟᱠᱚ, ᱢᱟᱱᱮ ᱵᱮᱥᱚᱜ ᱟᱞᱮ, ᱵᱩᱜᱤᱜ ᱟᱞᱮ᱾ ᱛᱚ ᱩᱱ ᱡᱚᱠᱷᱟ ᱱᱩᱠᱩ ᱠᱚᱠᱞᱚ ᱫᱤᱠᱩᱣᱟᱜ ᱵᱚᱦᱚᱜ ᱨᱮ ᱵᱚᱞᱚᱭᱮᱱᱟ ᱳᱢ᱾ ᱪᱮᱫ ᱵᱚᱞᱚᱭᱮᱱᱟ? ᱚᱝ ᱥᱚᱵᱫᱚ ᱫᱚ ᱚᱠᱟ ᱠᱷᱚᱱ ᱩᱛᱯᱚᱛᱤ? ᱱᱩᱭ ᱠᱷᱮᱨᱣᱟᱲ ᱟᱲᱟᱝ ᱴᱷᱮᱱ ᱠᱷᱚᱱ, ᱡᱮ ᱠᱤ ᱠᱷᱮᱨᱣᱟᱲ ᱱᱩᱱᱟᱹᱝ ᱜᱮᱭᱟᱱᱟᱭ, ᱱᱩᱱᱟᱹᱝ ᱵᱩᱫᱷᱤᱱᱟᱭ, ᱡᱮᱦᱮᱛᱩ ᱯᱨᱤᱛᱷᱤᱵᱤ ᱪᱮᱛᱟᱱ ᱨᱮ ᱵᱷᱟᱥᱠᱳ ᱰᱟ ᱜᱟᱢᱟ ᱛᱤᱥᱚᱜ ᱦᱮᱡ ᱮᱱᱟᱭ? ᱛᱤᱥᱚᱜ ᱦᱮᱡ ᱮᱱᱟᱭ? ᱟᱡ ᱡᱤᱨᱳᱭ ᱜᱚᱬᱚᱱᱟ ᱠᱮᱜᱼᱟᱭ᱾ ᱥᱟᱱᱛᱟᱲ ᱱᱤᱱᱟᱹᱝ ᱛᱟᱦᱮᱸ ᱠᱟᱱ ᱛᱟᱭᱟ ᱜᱚᱬᱚᱱᱟ, ᱠᱤ ᱛᱮᱦᱮᱧ ᱯᱨᱤᱛᱷᱤᱵᱤ ᱚᱠᱟ ᱥᱮᱱ ᱛᱮ ᱟᱹᱪᱩᱨᱚᱜ ᱠᱟᱱᱟᱭ? ᱡᱚᱡᱚᱢ ᱛᱮ ᱟᱹᱪᱩᱨᱚᱜ ᱠᱟᱱᱟᱭ᱾ ᱠᱤ ᱛᱮᱦᱮᱧ ᱚᱱᱟᱜᱮ ᱥᱤᱨᱡᱚᱱ ᱴᱷᱟᱹᱠᱩᱨ ᱴᱷᱮᱱ ᱠᱚ ᱞᱟᱹᱭ, ᱟᱨ ᱛᱮᱦᱮᱧ ᱡᱚᱡᱚᱢ ᱠᱷᱚᱱ ᱜᱮ ᱛᱮᱦᱮᱧ ᱮ ᱠᱷᱚᱸᱰᱟ᱾ ᱚᱠᱟ ᱠᱷᱚᱱ ᱯᱮ ᱠᱷᱚᱸᱰᱮᱜᱼᱟ? ᱛᱚ ᱛᱮᱦᱮᱧ ᱚᱱᱟ ᱡᱤᱱᱤᱥ ᱩᱱ ᱡᱚᱠᱷᱟ ᱟᱵᱚ ᱥᱳᱥᱟᱭᱴᱤ ᱨᱮ, ᱠᱚᱢᱭᱩᱱᱤᱴᱤ ᱨᱮ ᱛᱟᱦᱮᱸ ᱠᱟᱱᱟ, ᱱᱟᱥᱮᱱᱟᱜ ᱵᱚᱱ ᱯᱚᱨᱚᱵᱽ ᱯᱩᱱᱟᱹᱭ ᱧᱩ ᱦᱟᱺᱰᱤ ᱧᱩᱜᱟᱵᱚᱱ, ᱧᱩᱭᱟᱵᱚᱱ, ᱮᱱᱮᱡᱟᱵᱚᱱ, ᱤᱱᱟᱹᱜᱮ ᱛᱟᱦᱮᱸ ᱠᱟᱱᱟ᱾ ᱡᱚ ᱪᱮᱯᱮᱡ ᱦᱟᱹᱴᱤᱧ ᱡᱟᱦᱟᱸ ᱵᱚᱱ ᱢᱮᱛᱟᱜ ᱠᱟᱱᱟ᱾ ᱛᱚ ᱩᱱ ᱡᱚᱠᱷᱟ ᱱᱩᱠᱩ ᱫᱤᱠᱩ ᱚᱱᱟ ᱵᱷᱤᱛᱤᱨ ᱨᱮᱠᱚ ᱥᱚᱲᱮᱭᱮᱱᱟ ᱠᱤ, ᱟᱪᱪᱷᱟ ᱞᱟᱹᱭ ᱢᱮᱥᱮ, ᱪᱮᱫ ᱞᱮᱠᱟ ᱨᱮ ᱟᱯᱮ ᱯᱮ ᱤᱭᱟᱹᱜ ᱠᱟᱱᱟ, ᱵᱩᱜᱤᱭᱮᱫ ᱯᱮᱭᱟᱭ? ᱵᱟᱝ, ᱟᱞᱮ ᱫᱚ ᱚᱱᱟ ᱚᱝ ᱜᱮ, ᱚᱝ ᱜᱮ᱾ ᱱᱤᱛ ᱨᱮᱦᱚᱸ ᱚᱱᱠᱟ ᱞᱟᱝ ᱪᱟᱹᱴᱩᱣᱟᱹ ᱥᱟᱱᱛᱟᱲ ᱢᱮᱱᱟᱜ ᱵᱚᱱᱟ ᱢᱤᱢᱤᱫᱴᱮᱡ᱾ ᱱᱟᱥᱮᱱᱟᱜ ᱦᱟᱺᱰᱤ ᱯᱟᱹᱣᱨᱟᱹ ᱠᱤᱨᱤᱧ ᱟᱯᱮ ᱠᱷᱟᱱ ᱟᱹᱛᱩ ᱨᱮᱱᱟᱜ ᱡᱮᱛᱮ ᱥᱚᱢᱚᱭ ᱵᱷᱚᱲ ᱵᱷᱚᱲ ᱯᱮ ᱞᱟᱹᱭ ᱛᱩᱫᱟ᱾ ᱢᱮᱱᱟᱜ ᱯᱮᱭᱟ ᱥᱮ ᱵᱟᱝᱟ? ᱢᱮᱱᱟᱜ᱾ ᱵᱟᱦᱨᱮ ᱦᱚᱲ ᱛᱮᱦᱮᱧ ᱟᱹᱛᱩ ᱛᱮᱠᱚ ᱥᱚᱲᱮᱜ ᱠᱟᱱᱟ ᱪᱮᱫ ᱞᱮᱠᱟᱨᱮ? ᱚᱱᱟ ᱠᱷᱟᱹᱛᱤᱨ ᱜᱮ᱾ ᱚᱠᱚᱭ ᱟᱹᱜᱩᱭᱮᱫ ᱠᱚᱣᱟ? ᱟᱵᱚ ᱜᱮ᱾ ᱟᱵᱚ ᱜᱮᱵᱚᱱ ᱫᱮᱞᱟ ᱟᱠᱚ ᱠᱟᱱᱟ, ᱦᱤᱡᱩᱜ ᱯᱮ, ᱟᱞᱮ ᱨᱮᱡ ᱞᱮᱯᱮ᱾ ᱟᱞᱮ ᱫᱚ ᱱᱟᱥᱮᱱᱟᱜ ᱠᱷᱟᱹᱞᱤ ᱢᱤᱫ ᱜᱤᱞᱟᱹᱥ ᱯᱟᱹᱣᱨᱟᱹ ᱛᱟᱞᱮ ᱫᱚᱨᱠᱟᱨ, ᱟᱨ ᱵᱟᱨ ᱠᱩᱴᱤ ᱩᱱᱠᱩ ᱨᱟᱺᱰᱤ ᱥᱤᱢ ᱠᱩᱴᱤ, ᱡᱤᱞ ᱠᱩᱴᱤ, ᱤᱱᱟᱹ ᱠᱷᱟᱱ ᱜᱮ ᱟᱞᱮ ᱫᱚ ᱠᱩᱥᱤ᱾ ᱛᱚ ᱚᱱᱟ ᱯᱚᱞᱤᱥᱤ ᱠᱚ ᱮᱱᱮᱡ ᱠᱮᱜᱼᱟ ᱩᱱ ᱡᱚᱠᱷᱟ, ᱚᱱᱟ ᱯᱚᱞᱤᱥᱤ ᱜᱮ ᱱᱤᱛ ᱫᱷᱟᱹᱨᱤᱡ ᱦᱚᱸ ᱪᱟᱹᱞᱩ ᱟᱠᱟᱱᱟ᱾ ᱚᱱᱟ ᱯᱚᱞᱤᱥᱤ ᱜᱮ ᱱᱤᱛ ᱫᱷᱟᱹᱨᱤᱡ ᱪᱟᱹᱞᱩ ᱟᱠᱟᱱᱟ᱾ ᱡᱮᱛᱮ ᱵᱮᱲᱮ ᱠᱚ ᱵᱟᱲᱟᱭ ᱠᱮᱜᱼᱟ ᱱᱩᱠᱩ ᱱᱚᱝᱠᱟ, ᱟᱨ ᱵᱷᱚᱜᱚᱵᱟᱱ ᱟᱹᱰᱤ ᱡᱟᱯᱟᱜ ᱦᱚᱲ ᱠᱟᱱᱟ ᱵᱚᱱ, ᱚᱱᱟᱛᱮ ᱟᱵᱚ ᱵᱚᱱ ᱨᱩᱢ ᱠᱚᱢᱟ ᱥᱟᱸᱜᱮ ᱥᱟᱝ ᱵᱚᱸᱜᱟ ᱠᱚ ᱫᱮᱡᱚᱜᱼᱟ᱾ ᱦᱳᱭ ᱥᱮ? ᱟᱹᱰᱤ ᱥᱩᱨ ᱦᱚᱲ ᱠᱟᱱᱟ ᱵᱚᱱ, ᱟᱹᱰᱤ ᱡᱟᱯᱟᱜ ᱦᱚᱲ ᱠᱟᱱᱟ ᱵᱚᱱ᱾ ᱫᱷᱚᱨᱢᱚ ᱢᱟᱱᱮ ᱪᱮᱫ? ᱫᱷᱚᱨᱢᱚ ᱚᱨᱛᱷᱚ ᱪᱮᱫ? ᱞᱟᱹᱭ ᱫᱟᱲᱮᱭᱟᱹᱧᱟ ᱯᱮ ᱵᱚᱭᱦᱟ? ᱫᱷᱚᱨᱢᱚ ᱢᱟᱱᱮ ᱪᱮᱫ? ᱵᱷᱚᱜᱚᱵᱟᱱ ᱢᱟᱱᱮ ᱪᱮᱫ? ᱞᱟᱹᱭ ᱫᱟᱲᱮᱭᱟᱹᱧᱟ ᱯᱮ? ᱚᱠᱚᱭ ᱦᱤᱡᱩᱜ ᱠᱷᱟᱱ ᱱᱚᱰᱮ ᱠᱟᱹᱡ ᱞᱟᱹᱭ ᱧᱚᱜ ᱛᱟᱵᱚᱱ ᱯᱮ, ᱵᱚᱛᱚᱨ ᱨᱮᱱᱟᱜ ᱵᱟᱹᱪᱩᱜ ᱟᱹᱱᱤᱡ᱾ ᱫᱷᱚᱨᱢᱚ ᱚᱨᱛᱷᱚ ᱦᱩᱭᱱᱟ, ᱥᱤᱨᱡᱚᱱ ᱴᱷᱟᱹᱠᱩᱨ ᱤᱧ ᱡᱟᱦᱟᱸᱧ ᱠᱟᱹᱢᱤᱭᱮᱜᱼᱟ, ᱚᱱᱟ ᱟᱯᱮ ᱢᱟᱱᱣᱟ ᱯᱮ ᱠᱟᱹᱢᱤᱭᱟ᱾ ᱥᱚᱛ ᱠᱟᱛᱷᱟ ᱯᱮ ᱨᱚᱲᱟ, ᱥᱚᱛ ᱠᱟᱛᱷᱟ ᱯᱮ ᱨᱚᱲᱟ, ᱵᱟᱯᱮ ᱮᱲᱮ ᱠᱚᱣᱟ᱾ ᱱᱤᱛ ᱨᱮᱦᱚᱸ ᱥᱟᱱᱛᱟᱲᱟᱜ ᱵᱩᱫᱷᱤ ᱨᱮ ᱠᱤ ᱟᱹᱫᱤᱵᱟᱹᱥᱤᱭᱟᱜ ᱮᱲᱮ ᱵᱩᱫᱷᱤ ᱵᱟᱹᱪᱩᱜ ᱟᱹᱱᱤᱡ? ᱢᱮᱱᱟᱜᱼᱟ? ᱛᱤᱱᱟᱹᱜ ᱜᱟᱱ ᱫᱤᱠᱩ ᱯᱮ ᱮᱲᱮ ᱟᱠᱟᱫ ᱠᱚᱣᱟ? ᱢᱮᱱᱟᱜᱼᱟ? ᱱᱚᱣᱟ ᱟᱹᱛᱩ ᱴᱚᱞᱟ ᱨᱮ ᱱᱚᱣᱟ ᱧᱩ, ᱱᱚᱣᱟ ᱯᱷᱮᱡᱞᱟᱢᱤ ᱵᱩᱫᱷᱤ ᱢᱮᱱᱟᱜ ᱛᱟᱵᱚᱱᱟ ᱠᱟᱹᱡ, ᱯᱷᱮᱡᱞᱟᱢᱤ ᱵᱩᱫᱷᱤ ᱢᱮᱱᱟᱜ ᱛᱟᱵᱚᱱᱟ ᱠᱟᱹᱡ, ᱠᱤᱱᱛᱩ ᱮᱲᱮ ᱠᱟᱛᱮ ᱞᱩᱴ ᱵᱩᱫᱷᱤ ᱵᱟᱹᱱᱩᱜ ᱛᱟᱵᱚᱱᱟ᱾ ᱢᱮᱱᱟᱜᱼᱟ? ᱠᱤ ᱩᱱ ᱡᱚᱠᱷᱟᱱ ᱱᱚᱝᱠᱟ ᱠᱮᱜᱼᱟ ᱠᱚ ᱱᱩᱠᱩ, ᱡᱮᱛᱮ ᱵᱮᱲᱮ ᱠᱚ ᱦᱮᱡ ᱮᱱᱟ, ᱦᱮᱡ ᱠᱟᱛᱮ ᱱᱟᱥᱮᱱᱟᱜ ᱠᱚ ᱧᱩ ᱧᱚᱜ ᱦᱚᱪᱚ ᱠᱮᱫ ᱠᱚᱣᱟ, ᱞᱟᱹᱭ ᱠᱮᱜᱼᱟ ᱠᱚ ᱵᱷᱚᱲ ᱵᱷᱚᱲ, ᱱᱚᱝᱠᱟ ᱞᱮ ᱵᱚᱸᱜᱟᱭᱟ, ᱱᱚᱝᱠᱟ ᱞᱮ ᱵᱩᱨᱩᱭᱟ, ᱱᱚᱝᱠᱟ ᱞᱮ ᱪᱤᱠᱟᱹᱭᱟ᱾ ᱚᱠᱚᱭ ᱞᱟᱹᱭᱟ? ᱚᱠᱚᱭ ᱧᱩ ᱠᱟᱜᱼᱟ? ᱱᱤᱛ ᱨᱮᱦᱚᱸ ᱚᱠᱚᱭ ᱟᱵᱚ ᱟᱹᱛᱩ ᱴᱚᱞᱟ ᱨᱮ ᱚᱠᱚᱭ ᱩᱱᱤ ᱡᱷᱚᱛᱚᱭ ᱞᱟᱹᱭᱟ, ᱞᱟᱹᱭᱟ ᱥᱮ ᱵᱟᱝ? ᱛᱚ ᱚᱱᱠᱟ ᱜᱮ ᱩᱱ ᱡᱚᱠᱷᱚᱱ ᱞᱟᱹᱭ ᱠᱮᱫ ᱠᱷᱟᱱ, ᱚᱱᱟ ᱛᱩᱞᱥᱤ ᱪᱚᱣᱨᱟ ᱠᱚᱨᱮ ᱵᱟᱨᱭᱟ ᱠᱤᱱ ᱫᱩᱲᱩᱵ ᱠᱚᱜᱼᱟ, ᱱᱚᱜᱼᱚ ᱱᱚᱝᱠᱟ ᱠᱟᱛᱮ ᱛᱤᱸᱜᱩ ᱠᱟᱛᱮ, ᱧᱮᱞ ᱟᱠᱟᱫ ᱠᱤᱱᱟ, ᱪᱤᱞᱤ ᱠᱚ ᱢᱮᱛᱟ ᱠᱤᱱᱟ? ᱥᱨᱤ ᱪᱳᱭᱛᱚᱱᱭᱚ᱾ ᱟᱯᱮ ᱦᱚᱸ ᱛᱩᱞᱥᱤ ᱟᱠᱚ ᱪᱚᱣᱨᱟ ᱨᱮ ᱟᱠᱚ ᱧᱮᱞ ᱛᱮᱦᱚᱸ ᱯᱮ ᱞᱟᱜᱟᱣᱮᱫ ᱠᱚᱜᱮᱭᱟ᱾ ᱩᱱᱠᱤᱱ ᱠᱚ ᱵᱷᱮᱡᱟ ᱠᱮᱫ ᱠᱤᱱᱟ, ᱟᱹᱵᱤᱱ ᱪᱟᱞᱟᱜ ᱵᱤᱱ ᱱᱚᱰᱮ, ᱟᱹᱵᱤᱱ ᱟᱞᱮ ᱵᱤᱱ ᱡᱚᱢ ᱧᱩᱭᱟ, ᱠᱷᱟᱹᱞᱤ ᱦᱚᱨᱮ ᱠᱨᱤᱥᱱᱚ ᱨᱟᱫᱷᱮ ᱨᱟᱫᱷᱮ ᱚᱫᱷᱮ ᱚᱫᱷᱮ ᱵᱤᱱ, ᱠᱷᱟᱹᱞᱤ ᱨᱟᱫᱷᱮ ᱨᱟᱫᱷᱮ ᱚᱫᱷᱮ ᱚᱫᱷᱮ ᱵᱤᱱ᱾ ᱛᱟᱯᱚᱨᱮ ᱟᱞᱮ ᱞᱮ ᱥᱮᱴᱮᱨᱚᱜᱼᱟ, ᱛᱟᱯᱚᱨᱮ ᱱᱩᱠᱩ ᱠᱷᱮᱨᱣᱟᱲᱟᱜ ᱮᱱᱮᱡ ᱠᱚᱣᱟ ᱵᱚᱱ᱾ ᱡᱮᱛᱮ ᱵᱮᱲᱮ ᱠᱚ ᱥᱮᱴᱮᱨᱮᱱᱟ, ᱱᱩᱠᱩ ᱢᱟᱠᱚ ᱡᱟᱣᱨᱟᱭᱮᱱᱟ᱾ ᱪᱤᱞᱤ ᱠᱤᱱ ᱦᱮᱡ ᱟᱠᱟᱱᱟ ᱱᱩᱠᱤᱱ? ᱮᱥᱮᱞ ᱮᱥᱮᱞ ᱦᱚᱲ, ᱞᱩᱜᱽᱲᱤ ᱵᱟᱹᱱᱩᱜ ᱛᱟᱹᱠᱤᱱ, ᱠᱷᱟᱹᱞᱤ ᱠᱤᱱ ᱵᱷᱟᱜᱽᱣᱟ ᱥᱩᱢᱩᱝ ᱟᱠᱟᱱᱟ, ᱩᱵ ᱛᱟᱹᱠᱤᱱ ᱡᱷᱟᱹᱞ ᱡᱷᱟᱹᱞ᱾ ᱩᱱ ᱡᱚᱠᱷᱚᱱ ᱠᱚ ᱨᱟᱱ ᱵᱮᱯᱟᱨᱤ ᱠᱚ ᱥᱮᱴᱮᱨᱮᱱᱟ᱾ ᱟᱨᱮ, ᱟᱯᱮ ᱟᱹᱛᱩ ᱨᱮ ᱵᱷᱚᱜᱚᱵᱟᱱ ᱠᱤᱱ ᱦᱮᱡ ᱟᱠᱟᱱᱟ, ᱵᱷᱚᱜᱚᱵᱟᱱ ᱵᱟᱯᱮ ᱪᱤᱱᱦᱟᱹᱣ ᱫᱟᱲᱮᱭᱟᱠᱤᱱ ᱠᱟᱱᱟ᱾ ᱟᱨ ᱠᱷᱟᱹᱞᱤ ᱯᱮ ᱵᱚᱸᱜᱟᱭᱮᱫᱼᱟ ᱯᱮ, ᱵᱩᱨᱩᱭᱮᱫᱼᱟ ᱯᱮ᱾ ᱡᱮᱛᱮ ᱵᱮᱲᱮ ᱱᱚᱣᱟ ᱠᱟᱛᱷᱟ ᱮᱦᱚᱵ ᱮᱱᱟ, ᱱᱩᱠᱩ ᱥᱮᱵᱟ ᱫᱮᱵᱟ ᱨᱮᱠᱚ ᱪᱷᱩᱴᱟᱹᱣ ᱮᱱᱟ᱾ ᱠᱷᱮᱨᱣᱟᱲ ᱵᱷᱚᱜᱚᱵᱟᱱ ᱠᱟᱱᱟᱭ᱾ ᱛᱚ ᱩᱱ ᱡᱚᱠᱷᱚᱱ ᱩᱱᱠᱤᱱ ᱠᱤᱱ ᱢᱮᱱ ᱠᱮᱜᱼᱟ ᱠᱤ ᱟᱹᱞᱤᱧ ᱚᱠᱟ ᱞᱤᱧ ᱠᱷᱚᱡᱚᱜᱼᱟ, ᱚᱱᱟᱛᱮ ᱥᱮᱵᱟ ᱞᱤᱧ ᱯᱮ᱾ ᱱᱟᱹᱨᱤᱭᱟᱹᱲ ᱠᱟᱨᱤᱭᱟᱞ ᱠᱤᱱ ᱠᱷᱚᱡ ᱠᱮᱜᱼᱟ᱾ ᱠᱤᱪᱷᱤ ᱥᱟᱱᱛᱟᱲ ᱫᱚᱵᱚᱱ ᱚᱱᱟ ᱵᱚᱱ ᱠᱩᱥᱤᱭᱟᱜᱼᱟ, ᱠᱤᱪᱷᱤ ᱫᱚ ᱵᱟᱵᱚᱱ ᱠᱩᱥᱤᱭᱟᱜᱼᱟ, ᱠᱤᱪᱷᱤ ᱚᱸᱰᱮ ᱠᱷᱚᱱ ᱫᱚ ᱥᱟᱦᱟᱭᱮᱱᱟ ᱵᱚᱱ, ᱠᱤᱪᱷᱤ ᱵᱚᱱ ᱥᱟᱦᱟᱭᱮᱱᱟ᱾ ᱚᱱᱠᱟᱛᱮ ᱟᱵᱚ ᱡᱟᱦᱮᱨ ᱜᱟᱲ ᱠᱚ ᱵᱚᱸᱜᱟ ᱠᱚ ᱡᱚᱵᱮ ᱯᱟᱲᱟᱣ ᱟᱠᱟᱱ ᱜᱮᱭᱟ, ᱥᱩᱫᱨᱚ ᱥᱚᱢᱟᱡᱽ ᱨᱮᱱᱟᱜ ᱱᱚᱣᱟ ᱢᱩᱱᱫᱽᱨᱤ ᱵᱚᱱ ᱢᱮᱱᱮᱫ, ᱟᱠᱚᱣᱟᱜ ᱫᱚ ᱢᱩᱱᱫᱽᱨᱤ ᱫᱚ ᱵᱟᱹᱱᱩᱜ ᱟᱹᱱᱤᱡ᱾ ᱟᱵᱚᱣᱟᱜ ᱡᱷᱚᱛᱚ ᱤᱫᱤ ᱠᱟᱛᱮ ᱟᱠᱚ ᱨᱟᱡᱽᱱᱤᱛᱤ ᱭᱟ ᱟᱹᱥᱩᱞᱚᱜ ᱨᱮᱱᱟᱜ ᱢᱤᱫᱴᱟᱝ ᱦᱚᱨ ᱠᱚ ᱛᱮᱭᱟᱨ ᱟᱠᱟᱫ᱾ ᱡᱮᱛᱮ ᱵᱮᱲᱮ ᱱᱚᱣᱟ ᱡᱤᱱᱤᱥ ᱠᱚ ᱨᱮᱡ ᱦᱚᱪᱚᱭᱮᱱᱟ, ᱵᱟᱹᱭ ᱵᱟᱹᱭ ᱛᱮᱠᱚ ᱥᱟᱦᱟᱭᱮᱱᱟ, ᱵᱤᱱᱟᱹ ᱪᱩᱱ ᱛᱮ ᱡᱚᱜ ᱠᱚ ᱪᱷᱟᱲᱟᱣ ᱮᱱᱟ᱾ ᱤᱱᱟᱹ ᱛᱟᱭᱚᱢ ᱩᱱᱤ ᱯᱚᱨᱮ ᱦᱮᱡ ᱮᱱᱟᱭ ᱯᱷᱮᱨ ᱦᱩᱰᱤᱧ ᱦᱩᱰᱤᱧ ᱠᱚ ᱵᱟᱹᱧ ᱞᱟᱹᱭᱟ᱾ ᱤᱱᱟᱹ ᱯᱚᱨᱮ ᱟᱨᱚ ᱥᱚᱠᱛᱤᱥᱟᱞᱤ ᱢᱤᱫᱴᱮᱱ ᱦᱮᱡ ᱮᱱᱟ, ᱠᱟᱴ ᱪᱟᱴ ᱵᱟᱞᱟ, ᱡᱟᱦᱟᱸ ᱵᱚᱱ ᱢᱮᱛᱟᱜ ᱛᱩᱨᱩᱠ ᱢᱩᱥᱞᱤᱢ᱾ ᱩᱱᱤ ᱯᱟᱹᱨᱤ ᱚᱱᱠᱟ ᱫᱷᱚᱨᱢᱚ ᱛᱮ ᱤᱫᱤ ᱠᱮᱫ ᱠᱚᱣᱟᱭ, ᱩᱱᱤ ᱯᱟᱹᱨᱤ ᱥᱟᱥᱚᱱ ᱠᱮᱜᱼᱟᱭ᱾ ᱤᱱᱟᱹ ᱯᱚᱨᱮ ᱠᱚ ᱦᱮᱡ ᱮᱱᱟ ᱚᱠᱚᱭ? ᱵᱨᱤᱴᱤᱥ᱾ ᱵᱨᱤᱴᱤᱥ ᱩᱱᱠᱩ ᱠᱷᱚᱱ ᱟᱨᱦᱚᱸ ᱯᱟᱣᱟᱨᱯᱷᱩᱞ ᱠᱟᱹᱡ, ᱟᱨᱦᱚᱸ ᱯᱟᱣᱟᱨᱯᱷᱩᱞ ᱠᱟᱹᱡ᱾ ᱩᱱᱤ ᱨᱟᱡᱽ ᱠᱮᱜᱼᱟᱭ᱾ ᱡᱮᱛᱮ ᱵᱮᱲᱮ ᱵᱨᱤᱴᱤᱥ ᱮ ᱨᱟᱡᱽ ᱠᱮᱜᱼᱟ, ᱩᱱ ᱡᱚᱠᱷᱟᱡ ᱯᱮᱭᱟ ᱱᱤᱭᱚᱢᱮ ᱟᱹᱜᱩ ᱠᱮᱜᱼᱟ᱾ ᱯᱮᱭᱟ ᱱᱤᱭᱚᱢᱮ ᱟᱹᱜᱩ ᱠᱮᱜᱼᱟ᱾ ᱱᱚᱰᱮ ᱫᱚᱦᱚ ᱠᱮᱜᱼᱟᱭ, ᱱᱚᱣᱟ ᱦᱟᱥᱟ ᱤᱧᱟᱹᱜ᱾ ᱱᱚᱰᱮ ᱚᱠᱚᱭ ᱚᱲᱟᱜ ᱫᱩᱣᱟᱹᱨ ᱠᱟᱛᱮ ᱮ ᱛᱟᱦᱮᱱᱟ, ᱚᱠᱚᱭ ᱪᱟᱥᱵᱟᱥᱟ, ᱩᱱᱤ ᱤᱧ ᱠᱷᱟᱡᱽᱱᱟᱭ ᱮᱢᱟᱹᱧᱟ᱾ ᱡᱩᱫᱤ ᱠᱷᱟᱡᱽᱱᱟ ᱵᱟᱭ ᱮᱢᱟᱹᱧᱟ, ᱩᱱᱤ ᱡᱮᱞᱤᱧ ᱠᱟᱴᱟᱣᱮᱭᱟ, ᱯᱷᱟᱭᱨᱤᱝ᱾ ᱟᱹᱰᱤᱜᱟᱱ ᱫᱟᱞ ᱛᱚᱞ ᱪᱟᱹᱞᱩᱭᱮᱱᱟ᱾ ᱚᱠᱚᱭ ᱵᱩᱨᱩᱭ ᱵᱚᱞᱚᱱᱟ, ᱩᱱᱤᱧ ᱟᱨᱮᱥᱴᱮᱭᱟ᱾ ᱚᱠᱚᱭ ᱱᱚᱰᱮ ᱥᱚᱢᱯᱚᱛᱤ ᱵᱮᱵᱚᱦᱟᱨᱟᱭ, ᱫᱟᱜ, ᱵᱟᱹᱞᱤ, ᱡᱟᱦᱟᱱᱟᱜ ᱵᱮᱵᱚᱦᱟᱨᱟ, ᱩᱱᱤᱧ ᱟᱨᱮᱥᱴᱮᱭᱟ, ᱤᱧ ᱯᱩᱭᱥᱟᱹᱭ ᱮᱢᱟᱹᱧᱟ᱾ ᱩᱱ ᱡᱚᱠᱷᱟᱡ ᱪᱤᱠᱟᱹᱭᱮᱱᱟ? ᱱᱩᱠᱩ ᱥᱟᱱᱛᱟᱲ ᱟᱹᱰᱤ ᱜᱟᱱ ᱠᱚ ᱚᱥᱩᱵᱤᱫᱷᱟᱭᱮᱱᱟ, ᱟᱹᱰᱤ ᱜᱟᱱ ᱠᱚ ᱚᱥᱩᱵᱤᱫᱷᱟᱭᱮᱱᱟ᱾ ᱪᱮᱫ ᱠᱚ ᱚᱥᱩᱵᱤᱫᱷᱟᱭᱮᱱᱟ? ᱯᱩᱭᱥᱟᱹ ᱨᱮᱱᱟᱜ ᱢᱩᱞᱞᱚ ᱜᱮ ᱵᱟᱠᱚ ᱵᱟᱲᱟᱭ ᱛᱟᱦᱮᱸ ᱡᱚ᱾ ᱟᱠᱚ ᱢᱟ ᱵᱷᱟᱭᱪᱟᱨᱟ ᱠᱚ ᱵᱟᱲᱟᱭᱟ᱾ ᱩᱱ ᱡᱚᱠᱷᱟ ᱟᱹᱰᱤᱜᱟᱱ ᱥᱤᱢ ᱥᱩᱠᱨᱤ ᱞᱮᱠᱟ ᱪᱮᱛᱟᱱ ᱨᱮᱠᱚ ᱚᱛᱛᱟᱪᱟᱨ ᱠᱮᱜᱼᱟ᱾ ᱢᱤᱫᱴᱟᱝ ᱛᱤᱞᱠᱟᱹ ᱢᱟᱹᱡᱷᱤ ᱠᱚ ᱢᱮᱛᱟᱭᱟ, ᱛᱤᱞᱠᱟᱹ ᱵᱟᱵᱟ ᱢᱮᱱᱛᱮ ᱢᱤᱫᱴᱟᱝ ᱦᱚᱲ ᱯᱮ ᱪᱤᱱᱦᱟᱹᱣ ᱠᱟᱫᱮ? ᱱᱮᱛᱟᱨ ᱚᱱᱟ ᱪᱷᱚᱠᱚ ᱠᱚᱨᱮ ᱠᱚ ᱢᱩᱨᱛᱤ ᱠᱚᱠᱚ ᱵᱮᱱᱟᱣ ᱵᱟᱲᱟᱭ ᱠᱟᱱ ᱫᱚ, ᱪᱤᱱᱦᱟᱹᱣ ᱠᱟᱫᱮᱭᱟ ᱯᱮ? ᱠᱤ ᱩᱱᱤᱭᱟᱜ ᱡᱤᱣᱤ ᱨᱮ ᱵᱟᱭ ᱥᱮᱱ ᱞᱮᱱᱟ᱾ ᱩᱱᱤ ᱵᱨᱤᱴᱤᱥ ᱵᱤᱨᱳᱫᱷ ᱛᱮ ᱟᱱᱫᱳᱞᱚᱱ ᱠᱮᱜᱼᱟᱭ, ᱵᱨᱤᱴᱤᱥ ᱵᱤᱨᱳᱫᱷ ᱛᱮ ᱟᱱᱫᱳᱞᱚᱱ ᱠᱮᱜᱼᱟᱭ᱾ ᱦᱟᱥᱟ ᱵᱮᱱᱟᱣ ᱠᱟᱛᱮ ᱵᱟᱢ ᱮᱢ ᱟᱠᱟᱫ ᱞᱮᱭᱟ, ᱵᱩᱨᱩ ᱵᱮᱱᱟᱣ ᱠᱟᱛᱮ ᱵᱟᱢ ᱮᱢ ᱟᱠᱟᱫ ᱞᱮᱭᱟ, ᱫᱟᱜ ᱵᱟᱢ ᱵᱮᱱᱟᱣ ᱟᱠᱟᱫᱼᱟ, ᱟᱢ ᱠᱷᱟᱡᱽᱱᱟ ᱪᱮᱫᱟᱜ ᱞᱮ ᱮᱢᱟᱢᱟ? ᱪᱷᱩᱴᱟᱹᱣ ᱮᱱᱟᱭ, ᱵᱨᱤᱴᱤᱥ ᱞᱟᱹᱜᱤᱫ ᱪᱷᱩᱴᱟᱹᱣ ᱮᱱᱟᱭ᱾ ᱱᱚᱰᱮ ᱚᱱᱟ ᱛᱮᱠᱚ ᱢᱮᱱᱟ, नीचे में धरती, ऊपर में आसमान, नीचे में धरती, ऊपर में आसमान, बीच में सरकार कहां से आया? ᱚᱱᱟ ᱠᱚᱥᱪᱮᱱ ᱞᱮᱫᱮ ᱛᱟᱦᱮᱸ ᱜᱮ, ᱡᱩᱫᱤ ᱢᱤᱫ ᱪᱩᱯᱩᱫ ᱦᱟᱥᱟ ᱵᱟᱢ ᱵᱮᱱᱟᱣ ᱫᱟᱲᱮᱭᱟᱜ ᱠᱟᱱᱟ, ᱢᱤᱫ ᱪᱩᱯᱩᱫ ᱦᱟᱥᱟ ᱵᱟᱢ ᱵᱮᱱᱟᱣ ᱫᱟᱲᱮᱭᱟᱜ ᱠᱟᱱᱟ, ᱱᱚᱣᱟ ᱥᱚᱨᱠᱟᱨ ᱦᱟᱥᱟ ᱚᱠᱟ ᱞᱮᱠᱟᱛᱮ ᱦᱩᱭᱱᱟ? ये भगवान ने दिया है हम लोगों ने जीने खाने के लिए, रहने के लिए। आप लोगों ने लूट रहे हैं क्यों? ᱱᱚᱣᱟ ᱥᱟᱣᱟᱞ ᱛᱟᱦᱮᱸ ᱠᱟᱱᱟ, ᱱᱚᱣᱟ ᱠᱚᱥᱪᱮᱱ ᱛᱟᱦᱮᱸ ᱠᱟᱱᱟ᱾ ᱛᱚ ᱩᱱ ᱡᱚᱠᱷᱟ ᱡᱟᱦᱟᱸ ᱱᱚᱣᱟ ᱪᱷᱚᱞ ᱠᱚᱯᱚᱴ, ᱚᱱᱟ ᱦᱚᱸ ᱤᱫᱤ ᱠᱟᱛᱮ ᱟᱡ ᱮ ᱵᱚᱸᱜᱟ ᱛᱟᱞᱟᱭᱮᱱᱟ᱾ ᱥᱚᱨᱴ ᱨᱮᱧ ᱞᱟᱹᱭ ᱮᱫᱟ᱾ ᱤᱱᱟᱹ ᱛᱟᱭᱚᱢ ᱟᱨᱦᱚᱸ ᱜᱤᱫᱽᱨᱟᱹ ᱦᱩᱭ ᱠᱟᱱᱟ ᱦᱩᱰᱤᱧ ᱦᱩᱰᱤᱧ ᱠᱚ᱾ ᱤᱱᱟᱹ ᱛᱟᱭᱚᱢ ᱟᱨ ᱵᱟᱨ ᱥᱚᱲᱚ ᱠᱤᱱ ᱩᱰᱩᱠ ᱮᱱᱟ᱾ ᱚᱠᱚᱭ? ᱥᱤᱫᱚ ᱠᱟᱹᱱᱦᱩ, ᱪᱟᱸᱫ ᱵᱷᱟᱭᱨᱚ, ᱯᱷᱩᱞᱚ ᱡᱷᱟᱱᱚ, ᱱᱩᱠᱩ ᱠᱚ ᱩᱰᱩᱠ ᱮᱱᱟ᱾ ᱱᱩᱠᱩ ᱩᱰᱩᱠ ᱯᱚᱨᱮ ᱵᱨᱤᱴᱤᱥᱟᱜ ᱵᱚᱦᱚᱜ ᱨᱮ ᱵᱟᱹᱭ ᱵᱟᱹᱭ ᱛᱮ ᱵᱩᱫᱽᱫᱷᱤ ᱵᱚᱞᱚᱱ ᱠᱟᱱᱟ᱾ ᱱᱩᱠᱩᱣᱟᱜ ᱵᱚᱦᱚᱜ ᱨᱮ ᱵᱟᱹᱭ ᱵᱟᱹᱭ ᱛᱮ ᱵᱩᱫᱽᱫᱷᱤ ᱵᱚᱞᱚᱱ ᱠᱟᱱᱟ ᱠᱤ ᱱᱚᱰᱮ ᱟᱨᱡᱚ ᱢᱮᱱᱟᱜ ᱠᱚᱣᱟ, ᱢᱩᱥᱞᱤᱢ ᱢᱮᱱᱟᱜ ᱠᱚᱣᱟ, ᱢᱟᱨᱟᱴᱷᱤ ᱢᱮᱱᱟᱜ ᱠᱚᱣᱟ᱾